ᱡᱚᱦᱟᱨ, ᱤᱧ ᱜᱮ ᱨᱟᱹᱫᱷᱤᱱ ᱠᱤᱥᱠᱩ᱾ ᱫᱟᱨᱟᱭ ᱠᱟᱱ 16 ᱥᱮᱯᱴᱮᱢᱵᱚᱨ 2025 ᱥᱮᱴᱮᱨᱤᱧ ᱛᱟᱦᱮᱱ ᱠᱟᱱ ᱛᱟᱵᱚᱱᱟ᱾ ᱵᱷᱮᱱᱩ ᱟᱢᱛᱚᱞᱟ, ᱵᱟᱞᱟᱯᱟᱲᱟ, ᱵᱷᱩᱴᱤᱭᱟᱯᱟᱲᱟ, PS ᱜᱩᱨᱩᱵᱷᱟᱥᱟ, ᱥᱤᱫᱽᱞᱤ, ᱰᱤᱥᱴᱨᱤᱠᱴ ᱪᱤᱨᱟᱝ, BTR Assam, pin code 783373᱾ ᱡᱚᱛᱚ ᱦᱚᱲ ᱤᱧ ᱥᱮᱫ ᱠᱷᱚᱡ ᱜᱩᱱ ᱢᱟᱱᱚᱛ ᱡᱚᱦᱟᱨ᱾ ᱟᱹᱰᱤ ᱟᱭᱢᱟ ᱫᱤᱱ ᱯᱚᱨ ᱟᱵᱟᱨ ᱥᱮᱴᱮᱨᱮᱫ ᱠᱟᱱ ᱛᱟᱵᱚᱱᱟᱹᱧ ᱟᱯᱮ ᱱᱩᱱᱟᱹᱜ ᱢᱚᱡᱽ ᱫᱤᱥᱚᱢ ᱛᱮ᱾ ᱡᱚᱛᱚ ᱦᱚᱲ ᱤᱧ ᱥᱮᱫ ᱠᱷᱚᱡ ᱱᱮᱣᱛᱟ ᱜᱤᱨᱟᱹᱧ ᱮᱢᱟ ᱯᱮ ᱠᱟᱱᱟ᱾ ᱥᱮᱨᱮᱧ ᱟᱵᱚᱱ, ᱨᱟᱹᱥᱠᱟᱹᱭᱟᱵᱚᱱ, ᱦᱚᱲ ᱦᱚᱯᱚᱱᱟᱜ ᱵᱷᱟᱹᱞᱟᱹᱭ, ᱥᱟᱱᱛᱟᱞ ᱥᱚᱢᱟᱡᱽ ᱨᱮᱭᱟᱜ ᱦᱚᱠ ᱟᱹᱭᱫᱟᱹᱨᱤ ᱟᱵᱚ ᱦᱟᱛᱟᱣ ᱦᱩᱭᱩᱜ ᱛᱟᱵᱚᱱᱟ᱾ ᱟᱨ ᱱᱚᱣᱟ ᱠᱷᱟᱹᱛᱤᱨ ᱛᱮᱜᱮ ᱤᱧ ᱟᱹᱰᱤ ᱥᱟᱺᱜᱤᱧ ᱠᱷᱚᱡ ᱯᱮ ᱱᱮᱣᱛᱟ ᱤᱫᱤᱭᱮᱫᱤᱧ᱾ ᱤᱧ ᱥᱮᱫ ᱠᱷᱚᱡ ᱟᱹᱰᱤ ᱟᱹᱰᱤ ᱢᱟᱱ ᱢᱟᱱᱚᱛ ᱡᱚᱦᱟᱨ ᱟᱨ ᱫᱩᱞᱟᱹᱲᱤᱧ ᱪᱟᱞ ᱟᱯᱮ ᱠᱟᱱᱟ᱾ ᱧᱟᱯᱟᱢ ᱦᱩᱭᱩᱜ ᱠᱟᱱᱟ ᱫᱟᱨᱟᱭ ᱠᱟᱱ 16 ᱥᱮᱯᱴᱮᱢᱵᱚᱨ 2025 ᱦᱤᱞᱳᱜ᱾ ᱡᱚᱛᱚ ᱦᱚᱲ ᱥᱮᱴᱮᱨ ᱞᱟᱹᱜᱤᱫ ᱤᱧ ᱱᱮᱦᱚᱨ ᱟᱯᱮ ᱠᱟᱱᱟ᱾ ᱡᱚᱦᱟᱨ᱾